ᱵᱟᱠᱥᱟᱦᱤ? ᱱᱚᱜᱼᱚ ᱱᱚᱣᱟ ᱜᱮ ᱛᱟᱠᱚ ᱟᱹᱛᱩ ᱫᱚ᱾ ᱦᱟᱯᱮᱧ ᱵᱚᱞᱚ ᱞᱮᱱ ᱜᱮ᱾ ᱮ, ᱟᱸᱡᱚᱢ ᱵᱮᱱ ᱥᱮ ᱠᱟᱹᱴᱤᱡ᱾ ᱪᱮᱫ ᱠᱟᱛᱷᱟ? ᱱᱚᱣᱟ ᱜᱮ ᱵᱟᱠᱥᱟᱦᱤ ᱟᱹᱛᱩ ᱫᱚ? ᱦᱳᱭ, ᱱᱚᱣᱟ ᱜᱮ ᱵᱟᱠᱥᱟᱦᱤ ᱟᱹᱛᱩ ᱫᱚ, ᱟᱨ ᱟᱞᱮ ᱜᱮ ᱵᱟᱠᱥᱟᱦᱤ ᱨᱮᱱ ᱠᱚᱲᱟ ᱫᱚ᱾ ᱚᱦᱚ, ᱩᱱᱠᱩ ᱨᱟᱢᱥᱟᱹᱭ ᱛᱟᱠᱚ ᱚᱲᱟᱜ ᱵᱮᱱ ᱧᱮᱞ ᱟᱠᱟᱫᱼᱟ? ᱚᱦᱚ, ᱩᱱᱠᱩ ᱨᱟᱢᱥᱟᱹᱭ ᱛᱟᱠᱚ ᱚᱲᱟᱜ ᱮᱢ ᱪᱟᱞᱟᱣᱟ? ᱦᱳᱭ᱾ ᱟᱨ ᱨᱟᱢᱥᱟᱹᱭ ᱛᱟᱠᱚ ᱚᱲᱟᱜ ᱫᱚ ᱦᱩᱭᱩᱜ ᱠᱟᱱᱟ ᱚᱱᱟ ᱚᱲᱟᱜ ᱵᱟᱝᱟ? ᱦᱳᱭ᱾ ᱚᱱᱟ ᱨᱮᱱᱟᱜ ᱱᱟᱣᱟ ᱯᱟᱥᱴᱟ ᱚᱲᱟᱜ, ᱦᱮᱸ᱾ ᱚᱱᱟ ᱚᱲᱟᱜ ᱫᱚ ᱨᱟᱢᱥᱟᱹᱭ ᱛᱟᱠᱚ ᱚᱲᱟᱜ ᱠᱟᱱᱟ᱾ ᱚᱦᱚ, ᱟᱪᱪᱷᱟ, ᱴᱷᱤᱠ ᱜᱮᱭᱟ, ᱢᱟ ᱛᱚᱵᱮ᱾ ᱦᱮᱭᱟ, ᱨᱟᱢᱥᱟᱹᱭ ᱢᱟᱭ ᱵᱟᱯᱞᱟ ᱟᱠᱟᱱᱟ, ᱯᱟᱞᱮ ᱤᱨᱤᱞ ᱛᱮᱫ ᱠᱩᱲᱤ ᱠᱚᱜᱮ ᱠᱚ ᱦᱩᱭ ᱠᱚᱜᱼᱟ᱾ ᱭᱟ, ᱦᱟᱯᱮ ᱠᱟᱹᱴᱤᱡ ᱠᱟᱛᱷᱟ ᱟᱱ ᱨᱮᱜᱮ᱾ ᱤᱭᱟᱹ, ᱟᱸᱡᱚᱢ ᱧᱚᱜ ᱵᱤᱱ ᱥᱮ, ᱟᱸᱡᱚᱢ ᱧᱚᱜ ᱵᱤᱱ ᱥᱮ, ᱦᱮᱡ ᱞᱮᱱ ᱵᱤᱱ, ᱦᱮᱡ ᱞᱮᱱ ᱵᱤᱱ᱾ ᱦᱮᱡ ᱞᱮᱱ ᱵᱤᱱ, ᱠᱟᱛᱷᱟ ᱠᱟᱹᱴᱤᱡ ᱢᱮᱱᱟᱜᱼᱟ, ᱦᱮᱡ ᱞᱮᱱ ᱵᱤᱱ ᱥᱮ᱾ ᱤᱭᱟᱹ, ᱟᱹᱵᱤᱱ ᱫᱚ ᱛᱚᱵᱮ ᱨᱟᱢᱥᱟᱹᱭ ᱛᱟᱠᱚ ᱚᱲᱟᱜ ᱵᱤᱱ ᱪᱟᱞᱟᱜᱼᱟ ᱵᱟᱝ? ᱦᱳᱭ, ᱩᱱᱤ ᱛᱟᱠᱚ ᱚᱲᱟᱜ ᱞᱤᱧ ᱪᱟᱞᱟᱜᱼᱟ᱾ ᱴᱷᱤᱠᱟᱹ ᱫᱟᱲᱮᱭᱟᱜ ᱠᱟᱱ ᱜᱤᱭᱟᱹᱧ᱾ ᱩᱱᱤ ᱢᱟᱭ, ᱢᱟᱱᱮ, ᱫᱟᱫᱟᱭ ᱦᱩᱭᱩᱜᱼᱟ ᱛᱤᱧ᱾ ᱦᱮᱸ᱾ ᱚᱱᱠᱟᱛᱮ ᱯᱟᱞᱮ ᱟᱢ ᱫᱚ ᱥᱟᱸᱜᱟᱛᱮᱢ ᱦᱩᱭᱩᱜᱼᱟ, ᱥᱟᱸᱜᱟᱛ᱾ ᱟᱫᱚ ᱥᱟᱸᱜᱟᱛ ᱵᱟᱢ ᱞᱟᱹᱭᱟ, ᱵᱟᱠᱷᱟᱱ ᱦᱩᱱᱟᱹᱝ ᱤᱧ ᱫᱟᱫᱟ ᱛᱟᱱᱟᱜ ᱞᱟᱹᱭᱟᱹᱧ ᱠᱷᱟᱱ ᱫᱚ ᱵᱟᱹᱧ ᱟᱹᱜᱩ ᱠᱮᱫ ᱢᱮᱭᱟ ᱦᱩᱱᱟᱹᱝᱚᱜ᱾ ᱦᱮᱸ? ᱢᱟᱥᱮ ᱵᱮᱠᱟᱨᱮᱢ ᱛᱟᱲᱟᱢ ᱦᱟᱨᱠᱮᱛᱚᱜ ᱠᱟᱱᱟ ᱵᱷᱟᱞᱟ᱾ ᱥᱟᱸᱜᱟᱛ ᱫᱚ ᱪᱤᱠᱟᱛᱤᱧ ᱦᱩᱭᱮᱱᱟ? ᱥᱟᱸᱜᱟᱛ ᱫᱚ ᱵᱟᱝ ᱜᱮ? ᱤᱧ ᱫᱚ ᱥᱟᱸᱜᱟᱛ ᱠᱚᱫᱚᱧ ᱵᱟᱝ ᱠᱟᱱᱟ᱾ ᱟᱫᱚ ᱛᱚᱵᱮ? ᱤᱧ ᱵᱟᱰᱟᱭ ᱜᱤᱭᱟᱹᱧ, ᱤᱧ ᱵᱟᱰᱟᱭ ᱜᱤᱭᱟᱹᱧ, ᱟᱢ ᱫᱚ ᱵᱟᱢ ᱫᱚᱥᱚᱜ ᱜᱮᱭᱟ ᱵᱩᱡᱷᱟᱹᱣ᱾ ᱮ ᱥᱟᱸᱜᱟᱛ, ᱥᱟᱸᱜᱟᱛ, ᱡᱩᱫᱤ ᱨᱟᱢᱥᱟᱹᱭ ᱤᱨᱤᱞ ᱠᱩᱲᱤ ᱠᱟᱱᱟᱢ, ᱮᱱᱠᱷᱟᱱ ᱫᱚ ᱥᱟᱸᱜᱟᱛ ᱠᱩᱲᱤ ᱜᱮᱢ ᱦᱩᱭᱩᱜ ᱠᱟᱱᱟ ᱥᱮ? ᱥᱟᱸᱜᱟᱛ ᱠᱩᱲᱤ? ᱦᱳᱭ ᱛᱚ᱾ ᱮ ᱥᱟᱸᱜᱟᱛ, ᱥᱟᱸᱜᱟᱛ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱠᱷᱟᱹᱞᱤ ᱟᱯᱮ ᱠᱚᱲᱟ ᱦᱚᱯᱚᱱ ᱢᱟ ᱱᱚᱜᱼᱚ ᱱᱚᱝᱠᱟ, ᱠᱩᱲᱤ ᱯᱮ ᱧᱮᱞ ᱞᱮᱠᱷᱟᱱ ᱠᱷᱟᱹᱞᱤ ᱥᱟᱸᱜᱟᱛ ᱥᱟᱹᱜᱟᱹᱭ ᱜᱮᱯᱮ ᱯᱟᱱᱛᱮᱭᱟ᱾ ᱠᱷᱟᱹᱞᱤ ᱤᱧ ᱛᱤᱱᱟᱹᱜ ᱴᱮᱱᱥᱚᱱ ᱨᱮ ᱢᱮᱱᱟᱹᱧᱟ ᱚᱱᱟ ᱵᱩᱡᱷᱟᱹᱣ ᱠᱚᱫᱚ ᱵᱟᱝᱟ, ᱠᱷᱟᱹᱞᱤ ᱥᱟᱸᱜᱟᱛ ᱥᱟᱸᱜᱟᱛᱚᱜ ᱠᱟᱱᱟ᱾ ᱮ ᱜᱚ, ᱱᱚᱣᱟ ᱦᱮᱞᱢᱮᱴ ᱮᱢ ᱥᱟᱵ ᱞᱮᱜᱼᱟ? ᱵᱟᱝᱟ, ᱵᱟᱝᱟ, ᱤᱧ ᱠᱚ ᱦᱮᱞᱢᱮᱴ ᱠᱚ ᱵᱟᱹᱧ ᱥᱟᱵ ᱟᱠᱟᱫ ᱛᱟᱢᱟ᱾ ᱩᱦᱩᱸ, ᱥᱟᱵ ᱠᱟᱜ ᱟᱢ, ᱧᱩᱨ ᱦᱚᱪᱚ ᱠᱟᱜ ᱟᱢ, ᱡᱟᱦᱟᱸᱧ ᱴᱷᱤᱠᱟᱹᱭᱮᱫᱼᱟ᱾ ᱤᱧ ᱫᱚ ᱪᱤᱠᱟᱹ ᱵᱷᱟᱞᱮᱧ ᱥᱟᱵᱟ? ᱚᱱᱟ ᱯᱤᱸᱰᱟᱹ ᱨᱤᱧ ᱫᱚᱦᱚ ᱞᱮᱜᱼᱟ, ᱛᱚ ᱯᱤᱸᱰᱟᱹ ᱠᱷᱚᱡ ᱱᱟᱣᱟ ᱯᱤᱸᱰᱟᱹ ᱩᱪᱟᱹᱲ ᱮᱱᱟ ᱪᱤᱠᱟᱹ? ᱟᱨ ᱥᱤᱢ ᱠᱚᱠᱚ ᱯᱷᱟᱸᱫᱟ ᱧᱩᱨ ᱠᱟᱜᱼᱟ᱾ ᱱᱚᱰᱮ ᱯᱷᱟᱸᱫᱟ ᱠᱟᱛᱷᱟ ᱢᱟ ᱪᱮᱫ ᱦᱚᱸ ᱵᱟᱝᱟ, ᱴᱷᱤᱠ ᱜᱮᱭᱟ ᱠᱚ ᱯᱷᱟᱸᱫᱟ ᱠᱮᱜᱼᱟ᱾ ᱱᱚᱰᱮ ᱡᱮ ᱱᱤᱛ ᱵᱟᱝ ᱞᱟᱜᱟᱜ ᱠᱟᱱ ᱫᱚ, ᱱᱤᱛ ᱱᱚᱣᱟ ᱱᱚᱰᱮ᱾ ᱦᱮᱥ, ᱮᱴᱟᱜ ᱥᱮᱱ ᱛᱤᱧ ᱦᱟᱨᱟᱲᱮᱜᱼᱟ᱾ ᱮᱜᱳ, ᱱᱚᱣᱟ ᱡᱮ, ᱱᱚᱜᱼᱚᱭ ᱡᱮ, ᱦᱮᱸ, ᱱᱚᱜᱼᱚᱭ ᱦᱚᱴᱚᱜ ᱨᱤᱧ ᱦᱟᱨᱟᱲ ᱠᱮᱜᱼᱟ, ᱱᱚᱰᱮ ᱡᱮ ᱱᱚᱜᱼᱚᱭ ᱡᱮ ᱛᱚᱞ ᱦᱩᱭᱩᱜ ᱫᱚ, ᱱᱚᱣᱟ ᱡᱤᱱᱤᱥᱴᱟ ᱡᱩᱫᱤ ᱱᱚᱰᱮ ᱵᱟᱝ ᱞᱟᱜᱟᱜᱼᱟ, ᱱᱚᱰᱮ ᱡᱩᱫᱤ ᱵᱟᱝ ᱞᱟᱴᱷᱟᱜᱼᱟ, ᱱᱚᱰᱮ ᱡᱩᱫᱤ ᱞᱚᱠ ᱵᱟᱭ ᱥᱟᱵᱟᱭ, ᱛᱚᱵᱮ ᱫᱚ ᱱᱚᱣᱟ ᱦᱚᱨᱚᱜ ᱠᱟᱛᱮ ᱫᱚ ᱪᱮᱫ ᱯᱷᱟᱭᱫᱟ? ᱱᱚᱰᱮ ᱢᱟ ᱡᱟᱦᱟᱸ ᱨᱤᱧ ᱵᱷᱤᱸᱫᱟᱹᱲᱚᱜᱼᱟ, ᱚᱱᱟ ᱢᱟ ᱯᱷᱟᱱᱴᱤᱞ ᱩᱰᱩᱠᱚᱜᱼᱟ᱾ ᱛᱚᱵᱮ ᱟᱞᱚᱢ ᱦᱚᱨᱚᱜᱟ, ᱤᱱᱠᱟᱹ ᱛᱮᱜᱮ ᱪᱟᱞᱟᱜ ᱢᱮ ᱫᱚ᱾ ᱤᱱᱠᱟᱹ ᱛᱮᱜᱮᱧ ᱪᱟᱞᱟᱜᱼᱟ᱾ ᱡᱮ ᱢᱤᱫᱴᱟᱝ ᱡᱤᱱᱤᱥ ᱡᱟᱦᱟᱱᱟᱜ ᱜᱮ ᱢᱤᱫᱴᱟᱝ ᱫᱚᱦᱚᱭᱟ, ᱦᱟᱸᱰᱮ ᱩᱪᱟᱹᱲ ᱠᱚᱜᱼᱟ ᱟᱨ ᱢᱤᱫᱴᱟᱝ ᱡᱟᱭᱜᱟ ᱨᱮ᱾ ᱚᱠᱟᱛᱮᱢ ᱟᱹᱜᱩ ᱟᱠᱟᱫᱤᱧᱟ ᱱᱚᱰᱮ ᱫᱚ? ᱚᱠᱟᱛᱤᱧ ᱟᱹᱜᱩᱭᱮᱫ ᱢᱮᱭᱟ? ᱟᱢ ᱫᱚ ᱪᱮᱫ ᱤᱧ ᱞᱟᱹᱭᱟ, ᱫᱩᱱᱤᱭᱟᱹ ᱨᱮ ᱱᱚᱝᱠᱟᱱ ᱦᱚᱲ ᱦᱚᱸᱠᱚ ᱛᱟᱦᱮᱱᱟ᱾ ᱟᱢ ᱫᱚ ᱪᱮᱫ ᱠᱷᱟᱹᱛᱤᱨ ᱟᱞᱮ ᱚᱲᱟᱜ ᱫᱚᱢ ᱦᱮᱡ ᱮᱱᱟ? ᱟᱫᱚ ᱯᱷᱳᱱ ᱜᱮ ᱛᱟᱢ ᱵᱟᱭ ᱞᱟᱜᱟᱜ ᱠᱟᱱ ᱫᱚ, ᱢᱤᱫ ᱪᱟᱸᱫᱚ ᱜᱟᱱ ᱦᱩᱭᱮᱱᱟ᱾ ᱢᱤᱫ ᱪᱟᱸᱫᱚ ᱜᱟᱱ ᱵᱟᱝ ᱞᱟᱜᱟᱣᱮᱱᱟ ᱢᱮᱱᱛᱮ ᱟᱫᱚ ᱚᱲᱟᱜ ᱛᱮ ᱥᱤᱫᱷᱟᱹᱢ ᱦᱤᱡᱩᱜᱼᱟ? ᱟᱫᱚ ᱵᱟᱹᱧ ᱦᱤᱡᱩᱜᱼᱟ? ᱧᱮᱞ ᱢᱮ, ᱯᱟᱹᱛᱭᱟᱹᱜ ᱠᱟᱹᱱᱟᱹᱧ ᱟᱞᱟᱝ ᱞᱟᱝ ᱫᱩᱞᱟᱹᱲ ᱞᱮᱜᱼᱟ, ᱦᱩᱭᱱᱟ? ᱢᱤᱫ ᱪᱟᱸᱫᱚ ᱦᱩᱭᱱᱟ, ᱤᱧ ᱪᱮᱫ ᱠᱷᱟᱹᱛᱤᱨ ᱵᱟᱝ ᱞᱟᱜᱟᱜ ᱠᱟᱱᱟ, ᱪᱮᱫ ᱮᱴᱠᱮᱴᱚᱬᱮ ᱨᱮ ᱯᱟᱲᱟᱣ ᱟᱠᱟᱱᱟᱹᱧ, ᱚᱱᱟ ᱛᱚ ᱱᱤᱦᱟᱹᱛᱤ ᱚᱸᱰᱮ ᱵᱟᱲᱟᱭᱚᱜᱼᱟ ᱡᱮ ᱩᱱᱤ ᱦᱚᱲ ᱪᱮᱫ ᱪᱚᱝ ᱮ ᱚᱥᱩᱵᱤᱫᱷᱟ ᱟᱠᱟᱱᱟ᱾ ᱥᱟᱹᱨᱤ ᱥᱮ ᱵᱟᱝ? ᱟᱫᱚ ᱤᱧ ᱫᱚ ᱚᱱᱟ ᱫᱚᱢ ᱞᱟᱹᱭ ᱠᱟᱣᱫᱤᱧᱟ ᱵᱟ, ᱪᱮᱫ ᱮᱢ ᱚᱥᱩᱵᱤᱫᱷᱟ ᱟᱠᱟᱱᱟ ᱥᱮ ᱪᱮᱫ ᱵᱟᱝ? ᱵᱟᱹᱧ ᱞᱟᱹᱭ ᱠᱟᱣᱟᱫ ᱢᱮᱭᱟ ᱢᱮᱱᱛᱮ ᱥᱤᱫᱷᱟᱹᱢ ᱩᱴᱷᱟᱹᱣ ᱦᱤᱡᱩᱜᱼᱟ, ᱠᱚᱲᱟ ᱚᱲᱟᱜ ᱥᱤᱫᱷᱟᱹᱢ ᱦᱤᱡᱩᱜ ᱠᱟᱱᱟ᱾ ᱟᱫᱚ ᱟᱢ ᱫᱚ ᱯᱩᱨᱟᱹ ᱵᱟᱥᱟᱜ ᱮᱢ ᱦᱮᱡ ᱞᱮᱱᱟ ᱥᱮ ᱫᱟᱬᱟ ᱵᱟᱲᱟ? ᱤᱧ ᱫᱚ ᱜᱚᱴᱟ ᱯᱟᱲᱟ ᱜᱤᱧ ᱦᱮᱡ ᱟᱠᱟᱱᱟ᱾ ᱜᱚᱴᱟ ᱯᱟᱲᱟ ᱜᱮ? ᱦᱚᱸ᱾ ᱟᱫᱚ ᱵᱟᱝᱟ, ᱤᱧᱟᱹᱜ ᱯᱚᱨᱤᱥᱛᱷᱤᱛᱤ ᱵᱟᱲᱟᱭ ᱫᱚᱨᱠᱟᱨ, ᱤᱧ ᱪᱮᱫ ᱤᱧ ᱪᱤᱠᱟᱹᱭᱟ ᱟᱢ ᱵᱟᱲᱟᱭᱟ? ᱪᱮᱫ ᱞᱮᱠᱟ ᱥᱤᱪᱩᱭᱮᱥᱚᱱ ᱨᱮ ᱦᱤᱱᱟᱹᱧᱟ? ᱵᱟᱢ ᱞᱟᱹᱭ ᱠᱟᱣᱫᱤᱧᱟ ᱚᱱᱟ ᱢᱟᱛᱚ᱾ ᱩᱱᱤ ᱡᱮ ᱢᱤᱫᱴᱮᱱ ᱵᱟᱹᱦᱩ ᱠᱩᱲᱤ ᱠᱚᱭᱚᱜ ᱵᱟᱲᱟᱭᱮᱫ ᱛᱟᱦᱮᱸᱫ, ᱟᱢ ᱧᱮᱞ ᱠᱟᱫᱮᱭᱟ? ᱦᱳᱭ᱾ ᱩᱱᱤ ᱫᱚ ᱤᱧ ᱵᱟᱹᱦᱩ ᱠᱟᱱᱟᱭ᱾ ᱟᱢ ᱵᱟᱹᱦᱩ ᱠᱟᱱᱟᱭ ᱩᱱᱤ ᱫᱚ? ᱛᱚᱵᱮ? ᱟᱫᱚᱢ ᱵᱟᱯᱞᱟᱭᱮᱱᱟ, ᱟᱫᱚ ᱞᱟᱹᱭ ᱫᱚ ᱵᱟᱢ ᱞᱟᱹᱭ ᱫᱟᱲᱮᱭᱟᱜᱼᱟ? ᱵᱟᱯᱞᱟᱭᱮᱱᱟᱹᱧ ᱞᱟᱹᱭ ᱫᱚ, ᱟᱫᱚ ᱜᱚᱴᱟ ᱫᱩᱱᱤᱭᱟᱹ ᱨᱮᱱ ᱦᱚᱲᱤᱧ ᱞᱟᱹᱭ ᱟᱠᱚᱣᱟ ᱥᱮ ᱪᱮᱫ? ᱵᱟᱛᱟᱣ ᱢᱮ, ᱤᱧ ᱱᱤᱛᱚᱜ ᱟᱢᱟᱜ ᱚᱲᱟᱜ ᱨᱤᱧ ᱛᱟᱦᱮᱱᱟ, ᱢᱟ ᱪᱮᱫ ᱮᱢ ᱪᱤᱠᱟᱹᱭᱟ? ᱚᱱᱠᱟ ᱫᱚ ᱪᱤᱠᱟᱹᱛᱮ ᱛᱟᱦᱮᱸ ᱫᱚ ᱜᱟᱱᱚᱜᱼᱟ? ᱚᱱᱠᱟ ᱫᱚ ᱛᱟᱦᱮᱸ ᱵᱟᱭ ᱜᱟᱱᱚᱜᱼᱟ᱾ ᱪᱮᱫᱟᱜ ᱵᱟᱭ ᱜᱟᱱᱚᱜᱼᱟ? ᱚᱠᱟ ᱯᱟᱨᱚᱢᱮᱱᱟ, ᱯᱚᱞᱚᱢᱮᱱ ᱠᱟᱛᱷᱟ, ᱯᱚᱞᱚᱢᱮᱱ ᱠᱟᱛᱷᱟ ᱩᱭᱦᱟᱹᱨ ᱠᱟᱛᱮ ᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱯᱚᱞᱚᱢᱮᱱ ᱧᱤᱫᱟᱹ ᱨᱮᱱᱟᱜ ᱠᱩᱠᱢᱩ ᱫᱚ ᱟᱞᱚᱢ ᱩᱭᱦᱟᱹᱨᱟ, ᱵᱩᱡᱷᱟᱹᱣ ᱠᱮᱜᱼᱟᱢ? ᱪᱮᱫᱟᱜ ᱥᱮ ᱚᱱᱟ ᱫᱚ ᱯᱚᱞᱚᱢ ᱦᱩᱭ ᱟᱠᱟᱱᱟ, ᱚᱱᱟ ᱠᱷᱟᱹᱛᱤᱨ ᱚᱱᱟ ᱩᱭᱦᱟᱹᱨ ᱠᱟᱛᱮ ᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱵᱩᱡᱷᱟᱹᱣ ᱫᱟᱲᱮᱭᱟᱜ ᱠᱟᱱᱟᱢ ᱥᱮ? ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱤᱧᱟᱹᱜ ᱞᱟᱹᱭ ᱟᱸᱡᱚᱢ ᱢᱮ, ᱤᱧᱟᱹᱜ ᱠᱟᱛᱷᱟ ᱵᱩᱡᱷᱟᱹᱣ ᱢᱮ᱾ ᱧᱮᱞ ᱢᱮ, ᱟᱢ ᱢᱤᱫᱴᱟᱝ ᱪᱚᱨᱚᱠᱮᱢ ᱧᱮᱞᱚᱜ ᱠᱟᱱᱟ, ᱪᱚᱨᱚᱠ ᱪᱤᱠᱟᱹᱬ ᱠᱩᱲᱤ ᱠᱟᱱᱟᱢ᱾ ᱟᱢ ᱱᱤᱛᱚᱜ ᱡᱩᱫᱤ ᱦᱚᱨᱛᱮᱢ ᱪᱟᱞᱟᱜᱼᱟ, 15 ᱞᱳᱠ ᱠᱚᱲᱟ ᱠᱚ ᱜᱟᱹᱫᱩᱡ ᱟᱢᱟ, ᱵᱩᱡᱷᱟᱹᱣ? ᱨᱤᱯᱤᱫ ᱟᱢᱟ ᱠᱚ, ᱟᱨᱦᱚᱸ ᱫᱩᱞᱟᱹᱲ ᱠᱟᱛᱷᱟ ᱠᱚ ᱢᱮᱛᱟᱢᱟ᱾ ᱩᱱᱠᱩ ᱤᱧ ᱫᱚ ᱪᱮᱫ ᱚᱱᱟ ᱵᱟᱠᱷᱨᱟ ᱜᱮ ᱟᱢᱟᱜ ᱚᱲᱟᱜ ᱫᱚᱧ ᱦᱤᱡᱩᱜ ᱠᱟᱱ ᱛᱟᱦᱮᱸᱫ? ᱚᱱᱟ ᱠᱟᱛᱷᱟ ᱫᱚ ᱵᱟᱝᱟ᱾ ᱟᱫᱚ? ᱤᱧᱟᱹᱜ ᱞᱟᱹᱭ ᱫᱚ ᱱᱤᱦᱟᱹᱛ ᱦᱤᱡᱩᱜ ᱟᱹᱧ ᱦᱚᱨ ᱦᱚᱨ ᱛᱤᱧ ᱱᱚᱝᱠᱟ ᱟᱠᱚᱣᱟ, ᱨᱤᱯᱤᱫ ᱟᱹᱧᱟ ᱠᱚ, ᱪᱮᱠᱟ ᱟᱹᱧᱟ ᱠᱚ᱾ ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱟᱪᱪᱷᱟ, ᱢᱟᱲᱟᱝ ᱢᱟ ᱛᱚ ᱤᱧ ᱡᱟᱦᱟᱸᱭ ᱠᱚᱲᱟ ᱠᱚ ᱠᱚᱭᱚᱜ ᱟᱹᱧᱟ, ᱟᱢ ᱫᱚᱢᱮᱢ ᱨᱟᱹᱜᱤᱜ ᱛᱟᱦᱮᱱ, ᱟᱨ ᱱᱤᱛᱚᱜ ᱫᱚ ᱪᱮᱫᱟᱜ ᱚᱱᱟ ᱠᱟᱛᱷᱟᱢ ᱢᱮᱱ ᱫᱟᱲᱮᱭᱟᱜ ᱠᱟᱱᱟ? ᱟᱫᱚ ᱠᱟᱛᱷᱟ ᱦᱩᱭᱩᱜ ᱠᱟᱱᱟ, ᱟᱫᱚᱧ ᱵᱟᱯᱞᱟ ᱦᱩᱭᱮᱱ ᱫᱚ ᱤᱧᱟᱹᱜ ᱯᱚᱨᱤᱥᱛᱷᱤᱛᱤ ᱨᱤᱧ ᱵᱟᱲᱟᱭᱮᱱ ᱛᱮ ᱤᱧ ᱠᱟᱹᱴᱤᱡ ᱤᱧ ᱵᱟᱹᱦᱩᱣᱟᱱᱟ᱾ ᱟᱫᱚ ᱚᱲᱟᱜ ᱨᱮ ᱵᱟᱹᱦᱩ ᱛᱤᱧ ᱢᱮᱱᱟᱭᱟ, ᱟᱫᱚ ᱩᱱᱤ ᱟᱨᱦᱚᱸᱭ ᱧᱮᱞ ᱠᱟᱜ ᱞᱟᱝᱟᱭ, ᱪᱮᱫ ᱠᱚᱭ ᱢᱚᱱᱮᱭᱟ, ᱪᱮᱫ ᱠᱚ ᱦᱟᱸᱜ ᱟᱨᱦᱚᱸ ᱯᱚᱨᱤᱥᱛᱷᱤᱛᱤ ᱠᱷᱟᱨᱟᱯᱚᱜᱼᱟ᱾ ᱚᱱᱟ ᱠᱟᱛᱷᱟ ᱜᱤᱧ ᱩᱭᱦᱟᱹᱨᱮᱫ ᱠᱷᱟᱱ ᱵᱚᱦᱚᱜ ᱟᱨᱦᱚᱸ ᱠᱷᱟᱨᱟᱯᱚᱜ ᱠᱟᱱ ᱛᱤᱧᱟᱹ᱾ ᱚᱱᱟ ᱪᱟᱞᱟᱣ ᱠᱟᱛᱮ ᱟᱢ ᱜᱮ ᱥᱟᱢᱵᱲᱟᱣᱮᱢ ᱩᱱᱤ ᱫᱚ, ᱤᱧ ᱫᱚ ᱟᱞᱚᱢ ᱞᱟᱹᱭᱟᱹᱧᱟ᱾ ᱴᱷᱤᱠ ᱜᱤᱧ ᱥᱟᱢᱵᱲᱟᱣᱮᱭᱟ᱾ ᱟᱫᱚ ᱟᱢ ᱫᱚ ᱱᱚᱸᱰᱮ ᱠᱷᱚᱡ ᱜᱮ ᱨᱩᱣᱟᱹᱲ ᱢᱮ, ᱵᱚᱥ ᱵᱷᱟᱲᱟ ᱠᱚᱧ ᱮᱢ ᱠᱮᱢᱟ ᱦᱩᱱᱟᱹᱝ, ᱯᱩᱭᱥᱟᱹ ᱢᱟ ᱯᱚᱠᱮᱴ ᱨᱮ ᱵᱟᱹᱱᱩᱜᱼᱟ᱾ ᱥᱮᱱᱚᱜ ᱢᱮ ᱫᱩ, ᱟᱞᱚᱢ ᱟᱹᱲᱤᱥᱚᱜᱼᱟ᱾ ᱵᱩᱡᱷᱟᱹᱣ? ᱟᱫᱚ ᱧᱮᱞ ᱢᱮ, ᱟᱢ ᱜᱮ ᱢᱤᱫᱴᱮᱱ ᱠᱟᱛᱷᱟ ᱟᱸᱡᱚᱢ ᱢᱮ, ᱱᱤᱛ ᱡᱩᱫᱤ ᱟᱢ ᱦᱚᱸᱢ ᱛᱟᱦᱮᱱᱟ ᱪᱷᱩᱴᱠᱤ ᱠᱟᱛᱮᱫ, ᱟᱢ ᱵᱮᱥ ᱵᱟᱭ ᱵᱩᱡᱷᱟᱹᱜᱼᱟ, ᱵᱩᱡᱷᱟᱹᱣ? ᱮᱴᱟᱜ ᱨᱮᱢ ᱡᱟᱶᱟᱭᱚᱜ ᱠᱷᱟᱱ ᱢᱟᱨᱟᱝ ᱮᱨᱟ ᱠᱟᱛᱮᱫ ᱮᱢ ᱛᱟᱦᱮᱱᱟ, ᱢᱮᱱᱫᱚ ᱢᱟᱱᱮ ᱢᱤᱫᱴᱟᱝ ᱵᱟᱹᱦᱩ ᱠᱟᱛᱮᱫ ᱮᱢ ᱛᱟᱦᱮᱱᱟ᱾ ᱛᱟᱨ ᱢᱟᱱᱮ ᱤᱧ ᱡᱟᱦᱟᱸ ᱨᱤᱧ ᱡᱟᱶᱟᱭᱚᱜᱼᱟ, ᱚᱸᱰᱮ ᱦᱚᱸ ᱚᱱᱟ ᱤᱭᱟᱹ ᱚᱱᱟ ᱠᱟᱛᱷᱟ ᱫᱚ ᱵᱟᱝ ᱤᱧ ᱞᱟᱹᱭᱮᱜᱼᱟ, ᱡᱩᱫᱤ ᱡᱟᱦᱟᱸ ᱨᱮᱢ ᱡᱟᱶᱟᱭᱚᱜᱼᱟ, ᱚᱸᱰᱮ ᱢᱤᱫᱴᱟᱝ ᱚᱠᱟ ᱞᱮᱠᱟ ᱟᱢ ᱮᱠᱞᱟᱢ ᱛᱟᱦᱮᱱᱟ ᱛᱤᱱ ᱪᱚᱨᱚᱠ, ᱟᱨ ᱱᱚᱰᱮ ᱵᱟᱨ ᱦᱚᱲ ᱵᱤᱱ ᱛᱟᱦᱮᱱᱟ, ᱚᱠᱟ ᱞᱮᱠᱟ ᱢᱤᱫᱴᱟᱝ ᱚᱱᱟ ᱵᱟᱭ ᱵᱮᱥᱟ᱾ ᱚᱱᱟ ᱠᱟᱹᱴᱤᱡ ᱵᱩᱡᱷᱟᱹᱜ ᱢᱮ᱾ ᱮ ᱜᱚ᱾ ᱟᱢ ᱫᱚ ᱛᱤᱨᱮᱢ ᱦᱮᱡ ᱮᱱᱟ? ᱱᱤᱛᱚᱜ ᱜᱮ᱾ ᱱᱤᱛᱚᱜ ᱜᱮ? ᱩᱱᱤ ᱠᱩᱲᱤ ᱫᱚ ᱚᱠᱟᱭᱮᱱᱟ? ᱟᱨ ᱚᱠᱟᱛᱮ ᱦᱮᱡ ᱞᱮᱱᱟᱭ? ᱩᱱᱤ ᱪᱟᱞᱟᱜ ᱠᱟᱱ ᱛᱟᱦᱮᱸ᱾ ᱦᱳᱭ᱾ ᱚᱠᱚᱭ ᱠᱩᱲᱤ ᱠᱟᱱᱟᱭ ᱜᱚ? ᱚᱱᱟ ᱠᱟᱛᱷᱟ ᱜᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱚᱠᱟᱛᱮ ᱦᱮᱡ ᱞᱮᱱᱟᱭ, ᱪᱮᱫ ᱮ ᱪᱤᱠᱟᱹᱭᱮᱫᱼᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤ ᱦᱮᱡ ᱮᱱᱟᱭ ᱡᱚᱠᱷᱚᱱ, ᱦᱮᱸ᱾ ᱤᱧ ᱠᱩᱞᱤ ᱠᱮᱫᱮᱭᱟ, "ᱚᱠᱟᱛᱮᱢ ᱦᱮᱡ ᱟᱠᱟᱱᱟ?" ᱞᱟᱹᱭᱮᱫᱼᱟᱭ, "ᱤᱭᱟᱹ ᱛᱟᱠᱚ ᱚᱲᱟᱜ ᱫᱚ ᱚᱠᱟᱨᱮ? ᱨᱟᱫᱚᱲ ᱛᱟᱠᱚ ᱚᱲᱟᱜ ᱫᱚ ᱚᱠᱟᱨᱮ?" ᱚᱱᱠᱟᱭ ᱠᱩᱠᱞᱤ ᱠᱟᱱᱟ᱾ ᱟᱫᱚᱧ ᱢᱮᱛᱟᱭ ᱠᱟᱱᱟ, "ᱦᱟᱱᱮ ᱦᱟᱱᱛᱮ ᱨᱮᱢ ᱵᱟᱹᱜᱤ ᱦᱚᱴᱚ ᱠᱟᱜᱼᱟ᱾ ᱨᱟᱫᱚᱲ ᱛᱟᱠᱚ ᱯᱟᱨᱚᱢ ᱦᱮᱡ ᱟᱠᱟᱱᱟᱭ᱾" ᱟᱪᱪᱷᱟ᱾ ᱨᱟᱫᱚᱲ ᱛᱟᱠᱚ ᱚᱲᱟᱜ ᱮ ᱯᱟᱱᱛᱮᱭᱮᱫᱼᱟᱭ᱾ ᱟᱫᱚᱧ ᱞᱟᱹᱭ ᱟᱫᱮᱭᱟ, "ᱱᱚᱝᱠᱟᱱ ᱦᱚᱲ ᱫᱚ ᱚᱲᱟᱜ ᱵᱷᱤᱛᱤᱨ ᱠᱚᱠᱚ ᱵᱚᱞᱚᱱᱟ, ᱫᱟᱠᱟ ᱠᱚᱠᱚ ᱞᱩ ᱡᱚᱝᱟᱜᱼᱟ᱾" ᱦᱮᱸ᱾ ᱚᱱᱟ ᱠᱷᱟᱹᱛᱤᱨ ᱤᱧ ᱴᱷᱮᱞᱟᱣ ᱨᱩᱣᱟᱹᱲ ᱠᱮᱫᱮᱭᱟ ᱟᱛᱨᱟ ᱦᱚᱨ ᱠᱷᱚᱱ᱾ ᱟᱪᱪᱷᱟ, ᱴᱷᱤᱠ ᱜᱮᱭᱟ, ᱦᱤᱡᱩᱜ ᱢᱮ, ᱦᱳᱭ᱾ ᱦᱳᱭ, ᱪᱚᱞᱚ, ᱪᱚᱞᱚ, ᱪᱚᱞᱚ᱾ ᱵᱟᱯ ᱨᱮ, ᱚᱠᱟ ᱥᱮᱫᱟᱜ ᱮᱢ ᱥᱟᱢᱵᱲᱟᱣᱟ ᱢᱟᱥᱮ? ᱱᱟᱛᱮ ᱠᱷᱚᱡ ᱚᱲᱟᱜ ᱦᱚᱲᱮ ᱦᱤᱡᱩᱜ ᱠᱟᱱᱟ, ᱱᱟᱛᱮ ᱠᱷᱚᱡ ᱵᱟᱦᱨᱮ ᱦᱚᱲᱮ ᱦᱤᱡᱩᱜ ᱠᱟᱱᱟ᱾ ᱵᱷᱟᱹᱜᱤ ᱵᱟᱦᱨᱮ ᱦᱚᱲ ᱪᱟᱞᱟᱣᱮᱱ ᱛᱟᱭᱚᱢ ᱚᱲᱟᱜ ᱦᱚᱲᱮ ᱵᱚᱞᱚᱭᱮᱱᱟᱭ, ᱚᱱᱟ ᱨᱮᱜᱮ ᱛᱚ ᱠᱟᱹᱴᱤᱡ ᱤᱧ ᱢᱮᱱᱮᱡᱽ ᱠᱮᱜᱼᱟ᱾ ᱤᱧ ᱞᱮᱠᱟ ᱱᱚᱣᱟ ᱢᱮᱱᱮᱡᱽᱢᱮᱱᱴ ᱠᱚᱲᱟ ᱠᱟᱹᱴᱤᱡ ᱫᱚᱨᱠᱟᱨ᱾ No, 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 no. ᱪᱮᱫ ᱠᱷᱟᱹᱛᱤᱨ ᱟᱫᱚᱢ ᱛᱷᱟᱯᱟ ᱠᱤᱫᱤᱧᱟ? ᱪᱮᱫ ᱠᱷᱟᱹᱛᱤᱨᱤᱧ ᱛᱷᱟᱯᱟ ᱠᱮᱫ ᱢᱮᱭᱟ? ᱦᱳᱭ᱾ ᱚᱱᱮ ᱡᱚ ᱱᱤᱭᱟᱹ ᱢᱟᱲᱟᱝ ᱨᱮ ᱢᱤᱫᱴᱤᱡ ᱠᱟᱛᱷᱟᱢ ᱞᱟᱹᱭᱮᱫ ᱛᱟᱦᱮᱱᱟ, ᱩᱭᱦᱟᱹᱨ ᱠᱟᱛᱷᱟ, ᱩᱭᱦᱟᱹᱨ ᱠᱟᱛᱷᱟ ᱪᱮᱫ ᱪᱚ ᱢᱤᱫᱴᱤᱡ᱾ ᱩᱭᱦᱟᱹᱨ ᱠᱟᱛᱷᱟ? ᱠᱩᱠᱢᱩ ᱠᱟᱛᱷᱟ? ᱦᱳᱭ, ᱠᱩᱠᱢᱩ ᱠᱟᱛᱷᱟ᱾ ᱚᱦᱚ, ᱯᱚᱞᱚᱢᱮᱱ ᱧᱤᱫᱟᱹ ᱨᱮᱱᱟᱜ ᱠᱩᱠᱢᱩ᱾ ᱦᱳᱭ᱾ ᱟᱞᱚᱢ ᱩᱭᱦᱟᱹᱨᱟ᱾ ᱦᱳᱭ, ᱚᱱᱟᱜᱮ᱾ ᱦᱮᱸ᱾ ᱯᱚᱞᱚᱢᱮᱱ ᱛᱷᱟᱯᱟ ᱨᱮᱭᱟᱜ ᱠᱟᱛᱷᱟ ᱦᱚᱸ ᱟᱞᱚᱢ ᱩᱭᱦᱟᱹᱨᱟ᱾ ᱮ ᱨᱟᱱᱤ, ᱚᱱᱠᱟ ᱟᱞᱚᱢ ᱠᱚᱭᱚᱜᱟ ᱥᱮ, ᱤᱧ ᱢᱟ ᱠᱷᱟᱹᱞᱤ ᱵᱚᱦᱚᱜ ᱠᱚ ᱜᱟᱭ ᱜᱟᱭ ᱟᱹᱪᱩᱨᱚᱜ ᱠᱟᱱ ᱛᱤᱧᱟ ᱞᱟᱡᱟᱣ ᱛᱮ᱾ ᱞᱟᱡᱟᱜ ᱠᱟᱱᱟᱢ ᱟᱫᱚ? ᱟᱢ ᱫᱚ ᱟᱹᱰᱤ ᱟᱹᱰᱤ ᱫᱩᱞᱟᱹᱲ ᱠᱚᱭᱚᱜ ᱮᱢ ᱵᱟᱲᱟᱭᱟ ᱵᱟᱥᱮ? ᱠᱷᱟᱹᱞᱤ ᱠᱚᱭᱚᱜ ᱛᱮᱢ ᱨᱤᱡᱷᱟᱹᱣ ᱪᱟᱵᱟ ᱠᱚᱣᱟ ᱡᱚᱛᱚ᱾ ᱟᱹᱰᱤ ᱠᱚᱲᱟᱢ ᱠᱚᱭᱚᱜ ᱫᱟᱲᱟᱜ ᱠᱟᱱᱟ᱾ ᱚᱱᱠᱟ ᱟᱞᱚᱢ ᱠᱚᱭᱚᱜ ᱤᱧᱟ, ᱚᱱᱟ ᱛᱤᱨᱪᱷᱤ ᱪᱟᱦᱟᱱᱤ ᱵᱟᱠᱚ ᱞᱟᱹᱭᱟ, ᱛᱤᱨᱪᱷᱤ ᱱᱚᱡᱚᱨ ᱛᱮᱢ ᱯᱷᱤᱫᱟ ᱠᱤᱫᱤᱧᱟ᱾ ᱦᱳᱭ, ᱦᱳᱭ, ᱦᱳᱭ᱾ ᱟᱢ ᱠᱷᱟᱹᱛᱤᱨ ᱤᱧᱮᱢ ᱜᱟᱫᱷᱟ ᱠᱤᱫᱤᱧᱟ᱾ ᱚᱱᱠᱟ? ᱜᱟᱫᱷᱟ ᱠᱤᱫᱤᱧᱟ ᱫᱚ ᱵᱟᱝᱟ, ᱵᱮᱥ ᱠᱤᱫᱤᱧᱟᱢ ᱜᱮ᱾ ᱟᱫᱚ ᱦᱟᱱᱟ ᱥᱟᱞᱟᱜ ᱱᱚᱣᱟᱧ ᱢᱮᱪᱤᱝ ᱧᱚᱜᱮᱫ ᱛᱟᱦᱮᱸᱫ ᱥᱮ, ᱢᱮᱪᱤᱝ ᱚᱱᱟ ᱠᱷᱟᱹᱛᱤᱨ ᱤᱧ ᱞᱟᱹᱭ ᱠᱮᱫᱮᱜᱼᱟ᱾ ᱟᱪᱪᱷᱟ, ᱱᱚᱣᱟ ᱠᱟᱨ ᱟᱢ ᱛᱤᱱᱟᱹᱜ ᱛᱮᱢ ᱦᱟᱛᱟᱣ ᱠᱮᱜᱼᱟ? ᱱᱚᱣᱟ ᱵᱟ? ᱦᱳᱭ᱾ ᱮ ᱵᱟᱯ ᱨᱮ! ᱱᱚᱣᱟ ᱫᱚ ᱤᱧ 10 ᱞᱟᱠᱷ᱾ 10 ᱞᱟᱠᱷ? ᱦᱳᱭ᱾ ᱩᱱᱟᱹᱜ ᱰᱷᱮᱨ ᱴᱟᱠᱟ ᱚᱠᱟᱨᱮᱢ ᱧᱟᱢ ᱠᱮᱜᱼᱟ? 10 ᱞᱟᱠᱷ ᱤᱧ ᱫᱚ ᱯᱩᱭᱥᱟᱹᱧ ᱧᱟᱢᱮᱫ ᱫᱚ ᱵᱟᱢ ᱵᱟᱲᱟᱭᱟ? ᱪᱮᱫ ᱠᱷᱚᱱᱮᱢ ᱤᱧ ᱵᱟᱵᱟ ᱫᱚ ᱚᱯᱷᱤᱥᱚᱨ ᱠᱟᱱ ᱫᱚᱭ᱾ ᱪᱮᱫ ᱚᱯᱷᱤᱥᱚᱨ? ᱨᱮᱞᱣᱮ ᱰᱤᱯᱟᱨᱴᱢᱮᱱᱴ ᱨᱤᱱᱤᱡ ᱠᱷᱩᱵ ᱢᱟᱨᱟᱝ ᱚᱯᱷᱤᱥᱚᱨ᱾ ᱚᱦᱚ᱾ ᱨᱮᱞ ᱜᱟᱹᱰᱤ ᱫᱚ ᱩᱱᱤ ᱜᱮ ᱛᱮᱭᱟᱨᱟᱭ, ᱤᱧ ᱵᱟᱵᱟ ᱜᱮ᱾ ᱟᱢ ᱵᱟᱵᱟ ᱜᱮ ᱛᱮᱭᱟᱨᱟᱭ? ᱦᱳᱭ᱾ ᱤᱧ ᱦᱚᱸ ᱪᱟᱹᱞᱩ ᱠᱚ ᱢᱤᱛᱟᱹᱧ ᱠᱟᱱ ᱛᱟᱦᱮᱸᱜᱼᱟ ᱛᱟᱞᱟᱨᱮ᱾ ᱦᱮᱸ᱾ ᱟᱫᱚ ᱵᱟᱹᱧ ᱪᱟᱹᱞᱩ ᱞᱮᱜᱼᱟ ᱱᱚᱣᱟ, ᱚᱱᱟ ᱠᱷᱟᱹᱛᱤᱨᱤᱧ ᱪᱟᱹᱞᱩᱭᱮᱜᱼᱟ᱾ ᱱᱚᱣᱟᱧ ᱠᱤᱨᱤᱧ ᱠᱮᱫ ᱛᱮ᱾ ᱦᱳᱭ᱾ 10 ᱞᱟᱠᱷ ᱴᱟᱠᱟ᱾ ᱟᱨᱦᱚᱸ ᱟᱞᱮ ᱚᱲᱟᱜ ᱫᱚ ᱯᱟᱠᱟ ᱚᱲᱟᱜ, ᱢᱚᱬᱮ ᱛᱟᱞᱟ ᱵᱤᱞᱰᱤᱝ᱾ ᱵᱟᱯᱟ, ᱢᱚᱬᱮ ᱛᱟᱞᱟ ᱵᱤᱞᱰᱤᱝ? ᱟᱞᱮ ᱫᱚ ᱫᱤᱱ ᱥᱟᱨᱟ ᱡᱚᱢ ᱡᱚᱠᱷᱟᱡ, ᱩᱢ ᱡᱚᱠᱷᱟᱡ ᱥᱟᱨᱟ ᱜᱷᱟᱹᱲᱤ ᱜᱮ ᱱᱚᱝᱠᱟ ᱠᱳᱴ ᱠᱚᱜᱮ ᱞᱮ ᱦᱚᱨᱚᱜᱟ ᱟᱞᱮ ᱫᱚ᱾ ᱠᱷᱩᱵ ᱞᱮ ᱠᱤᱥᱟᱹᱬ ᱫᱚ᱾ ᱮᱱᱠᱷᱟᱱ ᱯᱟᱸᱪ ᱛᱟᱞᱟ ᱵᱤᱞᱰᱤᱝ ᱫᱚ ᱟᱯᱮ ᱫᱚ ᱪᱮᱫ ᱛᱮᱯᱮ ᱫᱮᱡᱚᱜ ᱠᱟᱱᱟ? ᱟᱞᱮ ᱫᱚ ᱞᱤᱯᱷᱴ ᱛᱮ᱾ ᱞᱤᱯᱷᱴ ᱛᱮᱯᱮ ᱫᱮᱡᱚᱜ ᱠᱟᱱᱟ? ᱦᱳᱭ᱾ ᱟᱢ ᱢᱤᱫ ᱫᱷᱟᱣ ᱨᱮᱵᱮᱱᱚᱜ ᱢᱮ ᱤᱧᱟᱹᱜ ᱠᱟᱛᱷᱟ ᱨᱮ, ᱥᱟᱸᱜᱮ ᱥᱟᱝ ᱟᱞᱮ ᱚᱲᱟᱜ ᱤᱧ ᱤᱫᱤ ᱢᱮᱭᱟ ᱟᱨᱤᱧ ᱵᱟᱹᱦᱩ ᱥᱟᱹᱨᱤ ᱢᱮᱭᱟ᱾ ᱤᱧ ᱢᱟᱧ ᱨᱮᱵᱮᱱ ᱟᱠᱟᱱ᱾ ᱨᱮᱵᱮᱱ ᱟᱠᱟᱱᱟᱢ ᱥᱮ? ᱦᱳᱭ᱾ ᱚᱱᱟ ᱠᱷᱟᱹᱛᱤᱨ ᱜᱮᱛᱚ ᱫᱤᱱ ᱦᱤᱞᱳᱜ ᱧᱮᱯᱮᱞᱚᱜ ᱢᱟᱢ ᱦᱤᱡᱩᱜ ᱠᱟᱱᱟ ᱥᱮ? ᱨᱮᱵᱮᱱ᱾ ᱟᱨ ᱵᱟᱠᱷᱟᱱ ᱤᱧ ᱡᱩᱫᱤ ᱰᱷᱮᱨ ᱱᱚᱝᱠᱟ ᱧᱟᱯᱟᱢ ᱟᱢ ᱥᱟᱞᱟᱜ ᱵᱟᱹᱧ ᱦᱤᱡᱩᱜᱼᱟ, ᱮᱱᱠᱷᱟᱱ ᱡᱩᱫᱤ ᱟᱢ ᱚᱠᱚᱭ ᱠᱩᱲᱤ ᱟᱨᱦᱚᱸ ᱮᱴᱟᱜ ᱠᱚᱣᱟ? ᱦᱳᱭ, ᱮᱴᱟᱜ ᱠᱚ᱾ ᱟᱫᱚ ᱟᱢ ᱫᱚ ᱤᱧ ᱜᱮᱢ ᱠᱩᱥᱤᱭᱟᱹᱧ ᱠᱟᱱᱟ ᱥᱮ ᱜᱟᱹᱰᱤ ᱠᱚ ᱯᱟᱞᱮᱢ ᱠᱩᱥᱤᱭᱟᱹᱧ? ᱤᱧ ᱫᱚ ᱡᱚᱛᱚᱣᱟᱜ ᱤᱧ ᱠᱩᱥᱤᱭᱟᱜᱼᱟ᱾ ᱡᱚᱛᱚᱣᱟᱜ? ᱜᱟᱹᱰᱤ ᱠᱚᱦᱚᱸ? ᱜᱟᱹᱰᱤ ᱠᱚ, ᱜᱟᱹᱰᱤ ᱠᱚ ᱠᱷᱟᱹᱛᱤᱨ ᱤᱧᱤᱧ ᱵᱟᱲᱟᱭᱟ, ᱟᱢ ᱜᱟᱹᱰᱤ ᱠᱚ ᱠᱷᱟᱹᱛᱤᱨ ᱤᱧ ᱦᱚᱸᱢ ᱠᱩᱥᱤ ᱠᱟᱣᱫᱤᱧᱟ᱾ ᱜᱟᱹᱰᱤ ᱠᱚᱫᱚ ᱡᱚᱛᱚ ᱦᱚᱲ ᱜᱮᱠᱚ ᱠᱩᱥᱤᱭᱟᱜᱼᱟ ᱵᱟᱥᱮ? ᱚᱱᱟ ᱠᱷᱟᱹᱛᱤᱨ ᱯᱩᱭᱥᱟᱹ ᱠᱚ ᱧᱟᱢᱚᱜᱼᱟ ᱵᱟ? ᱦᱳᱭ᱾ ᱦᱳᱭ, ᱯᱟᱠᱟ ᱚᱲᱟᱜ ᱨᱮᱢ ᱛᱟᱦᱮᱱᱟ ᱵᱟ? ᱚᱱᱟ ᱪᱮᱭᱟᱨ, ᱚᱱᱮ ᱫᱟᱹᱲ ᱫᱚ, ᱚᱱᱮ ᱦᱳᱭ, ᱦᱳᱭ᱾ ᱫᱟᱠᱟ ᱚᱱᱟ ᱠᱚᱨᱮ᱾ ᱦᱳᱭ, ᱦᱳᱭ, ᱚᱱᱟ ᱠᱚᱨᱮ᱾ ᱦᱳᱭ᱾ ᱟᱞᱮ ᱫᱚ ᱡᱚᱢ ᱰᱟᱭᱱᱤᱝ ᱴᱮᱵᱩᱞ ᱠᱚᱨᱮ ᱞᱮ ᱡᱚᱢᱟ ᱫᱟᱠᱟ᱾ ᱚ ᱦᱚᱸ, ᱰᱟᱭᱱᱤᱝ ᱴᱮᱵᱩᱞ ᱠᱚᱨᱮ᱾ ᱵᱟᱛᱷᱨᱩᱢ ᱠᱚ ᱦᱮᱱᱟᱜ ᱛᱟᱞᱮᱭᱟ, ᱵᱟᱛᱷᱨᱩᱢ ᱨᱮᱞᱮ ᱤᱡᱟ᱾ ᱟᱨ ᱵᱩᱡᱷᱟᱹᱣ ᱫᱟᱲᱮᱭᱟᱜ ᱠᱟᱹᱱᱟᱹᱧ, ᱵᱩᱡᱷᱟᱹᱣ ᱯᱟᱸᱪ ᱛᱟᱞᱟ ᱵᱤᱞᱰᱤᱝ ᱢᱟᱱᱮ ᱫᱚ ᱱᱟᱦᱟᱜ ᱚᱱᱟ ᱠᱚᱫᱚ ᱱᱤᱦᱟᱹᱛ ᱜᱮ ᱛᱟᱦᱮᱱ ᱠᱟᱱᱟ ᱥᱮ᱾ ᱡᱚᱛᱚᱱᱟᱜ ᱢᱮᱱᱟᱜ ᱛᱟᱞᱮᱭᱟ ᱟᱞᱮ ᱫᱚ᱾ ᱟᱨ ᱱᱚᱜᱼᱚᱭ ᱡᱮ ᱚᱱᱮ ᱡᱮ ᱜᱟᱹᱰᱤ ᱵᱟᱝ ᱪᱟᱞᱟᱜᱼᱟ, ᱢᱚᱴᱚᱨ ᱥᱟᱭᱠᱮᱞ, ᱦᱳᱭ᱾ ᱚᱱᱠᱟᱱᱟᱜ ᱫᱚ ᱟᱞᱮ ᱴᱷᱮᱡ ᱫᱚ ᱵᱟᱹᱱᱩᱜᱼᱟ᱾ ᱟᱞᱮ ᱫᱚ ᱡᱚᱛᱚ ᱱᱚᱝᱠᱟᱱᱟᱜ ᱛᱮᱜᱮ ᱞᱮ ᱪᱟᱞᱟᱜᱼᱟ᱾ ᱱᱚᱝᱠᱟᱱᱟᱜ ᱛᱮᱜᱮ ᱯᱮ ᱪᱟᱞᱟᱜᱼᱟ? ᱟᱨ ᱤᱧ ᱵᱟᱵᱟ ᱢᱟ ᱟᱨᱦᱚᱸ ᱢᱟᱨᱟᱝ ᱠᱟᱨ ᱦᱮᱱᱟᱜ ᱛᱟᱭᱟ, ᱱᱚᱣᱟ ᱫᱚ ᱤᱧ ᱵᱟᱠᱷᱨᱟ᱾ ᱱᱚᱣᱟ ᱠᱷᱚᱱᱟᱜ ᱢᱟᱨᱟᱝ ᱠᱟᱨ ᱢᱮᱱᱟᱜ ᱛᱟᱭᱟ? ᱚᱦᱚ, ᱢᱮᱱᱠᱷᱟᱱ ᱱᱚᱣᱟ ᱜᱟᱹᱰᱤ ᱨᱮᱫᱚ ᱪᱮᱫ ᱟᱢ ᱥᱩᱢᱩᱝ ᱜᱮᱢ ᱤᱧ ᱥᱩᱢᱩᱝ ᱜᱮ, ᱤᱧ ᱯᱟᱨᱥᱚᱱᱟᱞ᱾ ᱱᱚᱝᱠᱟ ᱜᱮ ᱫᱤᱱᱟᱹᱢ ᱫᱩᱞᱟᱹᱲᱤᱧᱟ ᱥᱮ? ᱠᱟᱨ ᱠᱚ ᱛᱤᱱᱟᱹᱜ ᱪᱮᱨᱦᱟ, ᱟᱢ ᱦᱚᱸ ᱟᱹᱰᱤ ᱪᱮᱨᱦᱟ, ᱟᱨᱦᱚᱸᱢ ᱞᱟᱹᱭᱮᱜᱼᱟ ᱯᱟᱸᱪ ᱛᱟᱞᱟ ᱵᱤᱞᱰᱤᱝ᱾ ᱦᱳᱭ, ᱦᱳᱭ᱾ ᱩᱱᱟᱹᱜ ᱱᱟᱯᱟᱭ᱾ ᱦᱳᱭ, ᱦᱳᱭ᱾ ᱪᱮᱫ ᱪᱤᱠᱟᱹᱭᱮᱱᱟ? ᱛᱤᱸᱜᱩ, ᱛᱤᱸᱜᱩ᱾ ᱪᱮᱫ ᱠᱷᱟᱹᱛᱤᱨᱮᱢ ᱛᱤᱸᱜᱩ ᱦᱚᱪᱚ ᱠᱮᱫ ᱞᱟᱝᱟ? ᱦᱮᱸ ᱜᱚ, ᱩᱱᱤ ᱢᱟ ᱴᱮᱢᱵᱚ ᱥᱮ᱾ ᱟᱨ ᱟᱞᱟᱝᱟᱜ ᱜᱟᱹᱰᱤ ᱵᱷᱟᱲᱟ ᱛᱮ ᱟᱹᱜᱩ ᱞᱮᱜᱼᱟᱭ 3 ᱫᱤᱱ᱾ ᱭᱟ, ᱦᱳᱭ ᱛᱚ ᱭᱟ᱾ ᱱᱩᱭ ᱥᱚᱲᱟ ᱫᱚ ᱱᱚᱰᱮ ᱫᱚ ᱪᱮᱫ ᱪᱤᱠᱟᱹᱭᱮᱫᱼᱟ ᱟᱫᱚ ᱛᱚᱵᱮ? ᱩᱱᱤ ᱠᱩᱲᱤ ᱥᱟᱞᱟᱜ ᱱᱩᱭ ᱫᱚ ᱨᱚᱯᱚᱲᱚᱜ ᱵᱟᱠᱷᱨᱟ ᱜᱟᱹᱰᱤ ᱫᱚᱭ ᱟᱹᱜᱩ ᱟᱠᱟᱫᱼᱟ ᱥᱮ ᱪᱮᱫ? ᱪᱟᱞᱟᱜ ᱢᱮᱥᱮ, ᱩᱱᱤᱭᱟᱜ ᱠᱟᱛᱷᱟ ᱵᱩᱡᱷᱟᱹᱣ ᱛᱟᱭ ᱢᱮ᱾ ᱦᱟᱯᱮ, ᱦᱟᱯᱮ, ᱦᱟᱯᱮᱧ ᱪᱟᱞᱟᱣ ᱞᱮᱱ ᱜᱮ, ᱪᱟᱞᱟᱣ ᱞᱮᱱ ᱜᱮ᱾ ᱫᱩᱥᱮ, ᱫᱩᱥᱮ᱾ ᱥᱚᱲᱟ ᱴᱮᱢᱵᱚ, ᱯᱩᱭᱥᱟᱹ ᱢᱟ ᱵᱟᱢ ᱮᱢᱚᱜᱼᱟ ᱭᱟ᱾ ᱤᱧ ᱫᱚ ᱟᱯᱮ ᱚᱲᱟᱜ ᱠᱷᱚᱱᱟᱜ ᱫᱚ ᱤᱧ ᱫᱚ ᱛᱤᱥ ᱦᱚᱸ ᱡᱩᱫᱤ ᱡᱟᱶᱟᱭ ᱠᱷᱟᱱ ᱵᱟᱹᱧ ᱚᱰᱚᱠᱚᱜᱼᱟ᱾ ᱡᱟᱦᱟᱸ ᱛᱤᱱᱟᱹᱝ ᱯᱮ ᱫᱟᱞ ᱜᱚᱫᱤᱧ ᱨᱮᱦᱚᱸ᱾ ᱵᱟᱢ ᱚᱰᱚᱠᱚᱜᱼᱟ ᱵᱟ? ᱵᱟᱹᱧ ᱚᱰᱚᱠᱚᱜᱼᱟ᱾ ᱛᱤᱥ ᱦᱚᱸ ᱵᱟᱢ ᱚᱰᱚᱠᱚᱜᱼᱟ? ᱛᱤᱥ ᱦᱚᱸ ᱵᱟᱹᱧ ᱚᱰᱚᱠᱚᱜᱼᱟ᱾ ᱡᱩᱫᱤ ᱦᱚᱴᱚᱜ ᱨᱤᱧ ᱞᱤᱸᱵᱩᱫ ᱢᱮᱭᱟ? ᱮᱱ ᱨᱮᱦᱚᱸ ᱤᱧ ᱫᱚ ᱵᱟᱹᱧ ᱚᱰᱚᱠᱚᱜᱼᱟ᱾ ᱟᱨ ᱡᱩᱫᱤ ᱯᱷᱩᱴᱵᱚᱞ ᱞᱮᱠᱟᱧ ᱛᱷᱟᱹᱭᱟᱹ ᱢᱮᱭᱟ? ᱮᱱ ᱨᱮᱦᱚᱸ ᱵᱟᱹᱧ ᱚᱰᱚᱠᱚᱜᱼᱟ᱾ ᱮᱱ ᱨᱮᱦᱚᱸ ᱵᱟᱢ ᱚᱰᱚᱠᱚᱜᱼᱟ? ᱭᱟ ᱴᱮᱢᱵᱚ, ᱱᱚᱰᱮ ᱫᱚ ᱪᱮᱫᱟᱜ ᱮᱢ ᱪᱤᱠᱟᱹᱭᱟ ᱭᱟ? ᱦᱮᱸ? ᱜᱚᱢᱠᱮ, ᱚᱠᱟ ᱥᱮᱱ ᱵᱤᱱ ᱥᱮᱱᱚᱜ ᱠᱟᱱ ᱛᱟᱦᱮᱸᱫ? ᱚᱠᱟ ᱥᱮᱱ ᱞᱤᱧ ᱪᱟᱞᱟᱜ ᱠᱟᱱᱟ, ᱚᱱᱟ ᱢᱟ ᱡᱟᱦᱟᱸ ᱟᱠᱟᱱ ᱜᱮ᱾ ᱦᱚᱸ᱾ ᱡᱟᱦᱟᱸ ᱥᱮᱱ ᱜᱮᱞᱤᱧ ᱪᱟᱞᱟᱣ ᱦᱚᱪᱚᱱᱟ᱾ ᱭᱟ, ᱟᱢ ᱡᱚ ᱠᱟᱨ ᱛᱤᱧᱮᱢ ᱟᱹᱜᱩ ᱟᱠᱟᱫᱼᱟ, ᱦᱚᱸ᱾ ᱮᱥᱠᱟᱨ ᱛᱤᱧᱮᱢ ᱟᱹᱜᱩ ᱠᱟᱜ ᱭᱟ, 5-6 ᱦᱟᱡᱟᱨ ᱴᱟᱠᱟ ᱦᱩᱭᱮᱱ ᱜᱮ ᱫᱚ᱾ ᱵᱷᱟᱲᱟ ᱛᱮᱢ ᱟᱹᱜᱩ ᱠᱟᱜ, ᱱᱤᱛᱚᱜ ᱫᱷᱟᱹᱵᱤᱡ ᱯᱩᱭᱥᱟᱹ ᱵᱟᱢ ᱮᱢ ᱟᱠᱟᱫᱼᱟ᱾ ᱮᱢᱚᱜ ᱟᱹᱧ ᱦᱟᱸᱜ᱾ ᱛᱤᱥ ᱮᱢ ᱮᱢᱚᱜᱼᱟ? ᱛᱤᱥ ᱮᱢ ᱮᱢᱚᱜᱼᱟ? ᱮᱢᱚᱜ ᱟᱹᱧ ᱦᱟᱸᱜ᱾ ᱭᱟ, ᱞᱟᱹᱭ ᱦᱚᱴᱚ ᱠᱮᱜ ᱟᱢ ᱪᱮ? ᱤᱧ ᱠᱟᱨ ᱵᱷᱟᱲᱟ ᱛᱤᱧ ᱤᱫᱤᱭᱮᱜᱼᱟ, ᱯᱩᱭᱥᱟᱹ ᱫᱚ ᱱᱚᱜᱼᱚᱭ ᱮᱰᱵᱷᱟᱱᱥ ᱮᱢ ᱮᱢᱟ ᱦᱟᱹᱫᱤᱧᱟ ᱤᱱᱟᱹ ᱦᱤᱞᱳᱜ᱾ ᱦᱳᱭ, ᱦᱳᱭ᱾ 500 ᱴᱟᱠᱟᱢ ᱮᱢᱟ ᱦᱟᱹᱫᱤᱧᱟ᱾ ᱦᱳᱭ᱾ ᱵᱟᱫ ᱵᱟᱹᱠᱤ ᱯᱩᱭᱥᱟᱹᱢ ᱮᱢᱟᱹᱧᱟ ᱢᱮᱱᱛᱮ᱾ ᱦᱳᱭ᱾ ᱭᱟ, ᱩᱱᱟᱹᱜ ᱫᱤᱱ ᱦᱩᱭᱱᱟ, 4-5 ᱫᱤᱱ ᱦᱩᱭᱱᱟ, ᱵᱟᱢ ᱮᱢᱟ ᱦᱟᱹᱧ ᱠᱟᱱᱟ ᱪᱮᱫᱟᱜ? ᱟᱨᱦᱚᱸ ᱮᱱᱛᱮ ᱨᱮᱦᱚᱸ ᱠᱟᱨ ᱢᱟᱛᱚ ᱵᱟᱢ ᱤᱫᱤ ᱦᱚᱴᱚ ᱠᱟᱜ ᱠᱟᱱᱟ᱾ ᱵᱟᱝᱟ, ᱠᱟᱨ ᱢᱟᱛᱚ ᱵᱟᱢ ᱤᱫᱤ ᱦᱚᱴᱚ ᱠᱟᱜ ᱠᱟᱱᱟ᱾ ᱜᱟᱯᱟ ᱠᱚᱥᱮ ᱤᱧ ᱤᱫᱤ ᱦᱚᱴᱚ ᱠᱟᱜᱼᱟ᱾ ᱦᱟᱹᱴ ᱛᱮᱨᱤᱠᱟ, ᱜᱟᱯᱟᱭ ᱤᱫᱤ ᱦᱚᱴᱚᱭᱟ᱾ ᱚᱱᱟ ᱢᱟᱲᱟᱝ ᱟᱜ ᱯᱩᱭᱥᱟᱹ ᱜᱮ ᱛᱮ ᱵᱟᱢ ᱮᱢ ᱫᱟᱲᱮᱭᱟᱜ ᱠᱟᱱᱟ᱾ ᱦᱮᱸᱭᱟ, ᱠᱟᱨ ᱫᱚ ᱪᱮᱫᱟᱜ ᱚᱲᱟᱜ ᱫᱚ ᱵᱟᱢ ᱤᱫᱤ ᱦᱚᱴᱚᱭᱟ? ᱟᱢᱮᱢ ᱟᱹᱜᱩ ᱠᱮᱭᱟ, ᱫᱚᱨᱠᱟᱨᱮᱢ ᱞᱟᱜᱟᱣᱟᱢ, ᱤᱫᱤ ᱦᱚᱴᱚᱭᱟᱢ᱾ ᱟᱢ ᱫᱚ ᱪᱮᱫᱟᱜ ᱠᱟᱨ ᱫᱚ ᱟᱯᱮ ᱚᱲᱟᱜ ᱨᱮᱢ ᱫᱚᱦᱚᱭᱟ, ᱢᱟᱥᱮ ᱞᱟᱹᱭ ᱢᱮ? ᱜᱟᱯᱟ ᱞᱟᱝ ᱨᱚᱯᱚᱲᱟ ᱱᱚᱣᱟ ᱵᱤᱥᱚᱭ ᱫᱚ᱾ ᱜᱟᱯᱟ ᱞᱟᱝ ᱨᱚᱯᱚᱲᱟ? ᱦᱮᱸᱭᱟ, ᱠᱚᱴ ᱮᱢ ᱟᱹᱜᱩ ᱟᱠᱟᱫ ᱛᱤᱧᱟ, ᱢᱤᱫ ᱫᱤᱱ ᱨᱮ 100 ᱴᱟᱠᱟ ᱠᱟᱛᱮᱱ ᱵᱷᱟᱲᱟᱢ ᱮᱢᱟᱹᱧᱟ ᱢᱮᱱᱛᱮ ᱱᱚᱣᱟ ᱠᱚᱴ ᱨᱮᱱᱟᱜ? ᱠᱚᱴ, ᱚᱱᱟ ᱦᱚᱸᱧ ᱮᱢᱚᱜᱼᱟ ᱜᱟᱯᱟ᱾ ᱥᱟᱲᱟ ᱚᱲᱮᱡ ᱥᱩᱴ, ᱚᱲᱮᱡ ᱥᱩᱴᱮᱢ ᱦᱟᱨᱟᱲ ᱟᱠᱟᱣᱱᱟ᱾ ᱮᱢ ᱥᱩᱴ ᱠᱤᱨᱤᱧ ᱞᱟᱹᱜᱤᱫ ᱯᱩᱭᱥᱟᱹ ᱵᱟᱹᱪᱩᱜ ᱛᱟᱢᱟ, ᱦᱮᱸ? ᱡᱟᱦᱟᱸ ᱨᱮᱠᱚ ᱢᱮᱛᱟᱢ ᱠᱷᱟᱱ ᱢᱮᱱᱟᱢᱟ, "ᱥᱠᱨᱟᱪ ᱟᱠᱟᱱ ᱛᱤᱧᱟ ᱱᱚᱣᱟ ᱫᱚ᱾" ᱠᱚᱢ ᱵᱟᱢ ᱥᱩᱱᱫᱨᱤᱜ ᱠᱟᱱᱟ ᱵᱟᱭᱟ, ᱦᱮᱸ? ᱦᱮᱸ? ᱞᱟᱜᱮ ᱠᱚᱴ ᱚᱪᱚᱜ ᱢᱮ, ᱠᱚᱴ ᱚᱪᱚᱜ ᱢᱮ ᱛᱤᱧ᱾ ᱤᱫᱤ ᱩᱛᱟᱹᱨ ᱟᱹᱜᱩ᱾ ᱠᱚᱴ ᱚᱪᱚᱜ ᱢᱮ ᱛᱤᱧ, ᱮᱠᱫᱚᱢ 100 ᱴᱟᱠᱟ ᱢᱟ ᱵᱟᱢ ᱮᱢ ᱫᱟᱲᱮᱭᱟᱜ ᱠᱟᱱᱟ, ᱜᱟᱹᱰᱤ ᱦᱚᱸ ᱛᱤᱧᱮᱢ ᱫᱚᱦᱚ ᱠᱟᱜᱼᱟ᱾ ᱚᱪᱚᱜ ᱢᱮ, ᱚᱪᱚᱜ ᱢᱮ᱾ ᱥᱟᱞᱟ ᱤᱧᱟᱜ ᱠᱚᱴ ᱛᱮᱢ ᱦᱤᱨᱳ ᱜᱚᱫ ᱟᱠᱟᱱᱟ ᱵᱟᱭᱟ, ᱦᱮᱸ? ᱤᱧᱟᱜ ᱠᱚᱴ ᱛᱮᱢ ᱦᱤᱨᱳ ᱟᱠᱟᱱᱟ ᱵᱟᱝ? ᱦᱮᱸ? ᱮᱭ, ᱯᱩᱭᱥᱟᱹ ᱫᱮ, ᱯᱩᱭᱥᱟᱹ ᱫᱮ᱾ ᱯᱩᱭᱥᱟᱹ ᱵᱟᱹᱱᱩᱜᱼᱟ᱾ ᱭᱟ, ᱯᱩᱭᱥᱟᱹ ᱮᱢᱟᱹᱧ ᱢᱮ ᱫᱮ᱾ ᱤᱧᱟᱜ ᱠᱚᱴ, ᱤᱧᱟᱜ ᱜᱟᱹᱰᱤ, ᱯᱩᱨᱟᱹ ᱠᱩᱲᱤ᱾ ᱟᱹᱰᱤᱢ ᱵᱷᱚᱫᱨᱚᱜ ᱠᱟᱱᱟ ᱵᱟᱭ᱾ ᱵᱷᱚᱫᱨᱚᱜ ᱠᱟᱱᱟᱢ ᱵᱟᱭ, ᱦᱮᱸ? ᱵᱷᱚᱫᱨᱚᱜ ᱠᱟᱱᱟᱢ ᱵᱟᱭ, ᱦᱮᱸ? ᱦᱮᱸ? ᱵᱟᱝᱟ, ᱵᱟᱝ᱾ ᱠᱟᱹᱴᱷᱤ ᱜᱟᱹᱰᱤ ᱨᱮ ᱢᱮᱱᱟᱜᱼᱟ ᱥᱮ? ᱦᱮᱸ, ᱦᱮᱱᱟᱜᱼᱟ᱾ ᱠᱟᱹᱴᱷᱤ ᱜᱟᱹᱰᱤ ᱨᱮ ᱢᱮᱱᱟᱜᱼᱟ ᱥᱮ ᱯᱚᱠᱮᱴ ᱨᱮ ᱢᱮᱱᱟᱜᱼᱟ? ᱜᱟᱹᱰᱤ ᱨᱮ ᱦᱮᱱᱟᱜᱼᱟ᱾ ᱴᱷᱤᱠ ᱜᱮᱭᱟ᱾ ᱟᱨᱤᱧ ᱢᱮᱛᱟᱢ ᱠᱟᱱᱟ, ᱤᱧᱟᱜ ᱜᱟᱹᱰᱤ ᱟᱞᱚᱢ ᱡᱚᱴᱮᱫᱟ᱾ ᱟᱨ ᱯᱩᱭᱥᱟᱹ ᱜᱟᱯᱟ ᱥᱩᱫᱷᱟᱹ ᱛᱮ ᱵᱟᱢ ᱟᱹᱜᱩ ᱦᱚᱴᱚᱭᱟ, ᱢᱮᱱᱠᱷᱟᱱ ᱚᱲᱟᱜ ᱦᱚᱸ ᱚᱲᱟᱜ ᱞᱟᱝ ᱟᱛᱟᱨᱚᱜᱼᱟ, ᱵᱩᱡᱷᱟᱹᱣ? ᱢᱟᱭ ᱪᱟᱞᱟᱣᱮᱱᱟ᱾ ᱱᱚᱜᱼᱚ ᱱᱚᱝᱠᱟ ᱯᱟᱨᱟ ᱱᱟᱦᱟᱜ ᱱᱮᱛᱟᱨ ᱠᱚᱲᱟ ᱠᱷᱟᱹᱞᱤ ᱠᱤᱥᱟᱹᱬ ᱜᱮᱠᱚ ᱞᱟᱹᱭᱚᱜᱼᱟ᱾ ᱟᱨ ᱩᱱᱤ ᱜᱟᱹᱰᱤ ᱢᱟᱹᱞᱤᱠ ᱴᱷᱤᱠ ᱴᱟᱭᱤᱢ ᱨᱮ ᱦᱮᱡ ᱮᱱᱟ ᱢᱮᱱᱛᱮ ᱱᱤᱱᱟᱹ ᱨᱮᱦᱚᱧ ᱵᱟᱲᱟᱭ ᱠᱮᱫᱟ᱾ ᱩᱱᱤ ᱢᱟ ᱨᱮᱸᱜᱮᱡ ᱫᱚ, ᱢᱟᱥᱮ, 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 ᱪᱤᱠᱟᱹᱧ ᱴᱷᱤᱠᱟᱹ ᱠᱮᱭᱟ ᱦᱩᱱᱟᱹᱝ? ᱱᱟᱛᱮ ᱫᱚ ᱞᱟᱹᱭᱚᱜ ᱠᱟᱱᱟ ᱯᱟᱠᱟ ᱵᱤᱞᱰᱤᱝ ᱚᱲᱟᱜ ᱢᱮᱱᱟᱜ ᱛᱟᱠᱚᱣᱟ᱾ ᱩᱱᱤ ᱢᱟ ᱫᱤᱱ ᱜᱮ ᱠᱟᱨ ᱛᱮᱜᱮ ᱦᱤᱡᱩᱜ ᱫᱚ ᱧᱟᱯᱟᱢ, ᱪᱤᱠᱟᱹᱢ ᱴᱷᱤᱠᱟᱹᱭᱮᱭᱟ ᱠᱤᱥᱟᱹᱬ ᱜᱮᱭᱟ ᱥᱮ ᱨᱮᱸᱜᱮᱡ ᱜᱮᱭᱟ ᱢᱮᱱᱛᱮ? ᱢᱟᱥᱮ, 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 ᱱᱮ ᱨᱮᱜᱮ ᱦᱩᱱᱟᱹᱝ ᱰᱚᱰᱷᱟ ᱨᱤᱧ ᱦᱚᱸ ᱡᱟᱝ ᱠᱚᱜᱼᱟ᱾